ᱦᱮᱸ, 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 ᱫᱤᱥᱚᱢ ᱦᱚᱲ ᱞᱟᱹᱜᱤᱫ ᱵᱚᱞᱮ ᱟᱵᱚ ᱦᱤᱡᱩᱜ ᱛᱟᱵᱚᱱ᱾ ᱛᱤᱦᱤᱧ ᱱᱚᱣᱟ ᱜᱳᱵᱤᱱᱫᱯᱩᱨ ᱨᱮ ᱟᱹᱫᱤᱵᱟᱹᱥᱤ ᱪᱷᱟᱛᱨᱟᱵᱟᱥ ᱯᱨᱟᱝᱜᱚᱱ ᱨᱮ ᱫᱩᱲᱩᱵ ᱵᱟᱠᱷᱨᱟ ᱦᱩᱭᱱᱟ 5 ᱢᱟᱨᱪ, ᱟᱹᱫᱤᱵᱟᱹᱥᱤ ᱠᱩᱲᱢᱤ ᱥᱚᱢᱟᱡᱽ ᱵᱤᱨᱳᱫᱷ ᱨᱮ ᱢᱟᱦᱟ ᱨᱮᱞᱤ ᱵᱟᱠᱷᱨᱟ ᱜᱚᱴᱟ ᱦᱩᱭᱱᱟ ᱡᱮ ᱚᱠᱟ ᱞᱮᱠᱟ ᱠᱟᱛᱮ ᱥᱚᱯᱷᱚᱞ ᱵᱚᱱ ᱵᱮᱱᱟᱣᱟ᱾ ᱛᱚ ᱱᱚᱣᱟ ᱵᱷᱤᱰᱤᱭᱳ ᱢᱟᱫᱽᱫᱷᱚᱢ ᱛᱮ ᱡᱚᱛᱚ ᱦᱚᱲ ᱱᱚᱣᱟ ᱢᱮᱥᱮᱡᱽ ᱥᱟᱸᱫᱮᱥ ᱤᱧ ᱠᱩᱞ ᱨᱮᱱᱟᱜ ᱤᱧ ᱠᱩᱨᱩᱢᱩᱴᱩᱭᱮᱫᱟ᱾ ᱟᱨ ᱵᱟᱨ ᱠᱟᱛᱷᱟᱧ ᱢᱮᱱᱫᱟ ᱵᱚᱞᱮ ᱱᱚᱣᱟ ᱞᱟᱹᱜᱤᱫ ᱡᱚᱛᱚ ᱦᱚᱲ ᱠᱤᱢᱛᱤ ᱥᱮ ᱠᱤᱢᱛᱤ ᱥᱚᱢᱚᱭ ᱵᱚᱱ ᱮᱢᱟ ᱟᱨ ᱵᱚᱱ ᱱᱚᱰᱮ ᱵᱚᱱ ᱥᱚᱦᱚᱨ ᱥᱮᱴᱮᱨᱚᱜᱼᱟ ᱡᱮ ᱢᱚᱨᱟᱵᱟᱫᱤ ᱢᱚᱭᱫᱟᱱ ᱨᱮ 5 ᱛᱟᱹᱨᱤᱠᱷ ᱨᱮᱞᱤ ᱞᱟᱹᱜᱤᱫ᱾ ᱟᱨ ᱟᱰᱮ ᱯᱟᱥᱮ ᱨᱮᱱ ᱦᱚᱲ ᱦᱚᱸᱵᱚᱱ ᱥᱚᱸᱜᱮ ᱛᱮᱵᱚᱱ ᱥᱚᱸᱜᱮ ᱛᱚᱨᱟ ᱠᱚᱣᱟ᱾ ᱵᱚᱭᱦᱟ ᱟᱨ ᱢᱤᱥᱨᱟ ᱠᱚ ᱟᱨ ᱱᱚᱰᱮ ᱛᱤᱱᱟᱹᱜ ᱡᱮᱞᱟ ᱥᱛᱚᱨ ᱠᱷᱚᱡ ᱟᱨ ᱯᱨᱚᱠᱷᱚᱸᱰ ᱥᱛᱚᱨ ᱟᱨ ᱟᱛᱳ ᱢᱟᱹᱡᱷᱤ ᱦᱟᱲᱟᱢ ᱜᱚᱰᱮᱛ ᱠᱚ ᱟᱨ ᱱᱚᱰᱮ ᱱᱚᱣᱟ ᱢᱚᱧᱪ ᱨᱮ ᱛᱤᱱᱟᱹᱜ ᱦᱮᱱᱟᱜ ᱵᱚᱱ ᱟᱵᱚᱱ ᱵᱚᱭᱦᱟ ᱢᱤᱥᱨᱟ ᱠᱚ ᱟᱨ ᱱᱚᱰᱮ ᱟᱵᱚᱨᱮᱱ ᱜᱚᱢᱠᱮ, ᱱᱚᱣᱟ ᱟᱹᱫᱤᱵᱟᱹᱥᱤ ᱥᱚᱢᱟᱡᱽ, ᱟᱹᱫᱤᱵᱟᱹᱥᱤ ᱵᱟᱪᱟᱣ ᱢᱟᱦᱟ ᱨᱮᱞᱤ ᱱᱩᱭ ᱟᱭᱳᱡᱚᱱ ᱠᱟᱜ ᱮ, ᱱᱚᱣᱟ ᱨᱮ ᱞᱟᱦᱟ ᱟᱠᱟᱱ ᱛᱟᱵᱚᱱ ᱟᱵᱚᱨᱮᱱ ᱚᱱᱤᱞ ᱴᱩᱰᱩ᱾ ᱱᱚᱣᱟ ᱟᱵᱚ ᱵᱤᱪ ᱨᱮ ᱱᱚᱰᱮ ᱱᱚᱣᱟ ᱟᱭᱳᱡᱚᱱ ᱠᱟᱜ ᱢᱟᱦᱟ ᱨᱮᱞᱤ ᱟᱹᱫᱤᱵᱟᱹᱥᱤ ᱵᱟᱪᱟᱣ, ᱤᱧ ᱫᱚ ᱟᱹᱰᱤ ᱟᱹᱰᱤ ᱥᱟᱨᱦᱟᱣ ᱫᱮ ᱠᱟᱱᱟ ᱟᱨᱤᱧ ᱥᱣᱟᱜᱚᱛ ᱫᱟ᱾ ᱟᱨ ᱥᱟᱱᱟᱢ ᱤᱧ ᱛᱚᱨᱚᱯ ᱠᱷᱚᱱ ᱡᱚᱛᱚ ᱦᱚᱲᱤᱧ ᱡᱚᱦᱟᱨ ᱟᱯᱮ ᱠᱟᱱᱟ᱾ ᱟᱨ ᱱᱚᱝᱠᱟ ᱜᱮ ᱟᱹᱰᱤ ᱠᱩᱥᱤ ᱨᱟᱹᱥᱠᱟᱹᱧ ᱟᱴᱠᱟᱨ ᱫᱟ ᱠᱤ ᱛᱷᱚᱲᱟ ᱜᱟᱱ ᱥᱮᱫᱟᱭ ᱨᱤᱧ ᱞᱟᱹᱭ ᱟᱯᱮ ᱠᱟᱱᱟ᱾ ᱤᱧ ᱫᱚ ᱡᱷᱟᱲᱠᱷᱚᱸᱰ ᱨᱮ ᱥᱩᱨᱩ ᱯᱨᱚᱛᱷᱚᱢ ᱠᱷᱚᱡ ᱤᱧ ᱫᱚ ᱦᱤᱱᱟᱹᱧᱟ᱾ ᱚᱠᱟ ᱞᱮᱠᱟᱨᱮ ᱨᱮᱞᱤᱭᱮᱫ ᱛᱟᱦᱮᱸᱫ ᱟᱞᱮ ᱫᱚ, ᱚᱱᱟ ᱛᱷᱚᱲᱟ ᱜᱟᱱ ᱟᱯᱮᱧ ᱞᱟᱹᱭ ᱟᱯᱮ ᱠᱟᱱᱟ᱾ ᱱᱤᱛ ᱨᱮᱱ ᱤᱧᱟᱹᱜ ᱩᱢᱮᱨ ᱫᱚ ᱞᱟᱜᱽᱵᱷᱟᱜᱽ ᱟᱢᱫᱟ 58 ᱥᱟᱞ ᱦᱩᱭᱮᱱ ᱛᱤᱧᱟᱹ᱾ ᱩᱱ ᱥᱚᱢᱚᱭ ᱠᱷᱚᱡ ᱨᱮ ᱤᱧ ᱫᱚ ᱡᱚᱲᱟᱣ ᱤᱧ ᱛᱟᱦᱮᱸ ᱠᱟᱱᱟ ᱡᱷᱟᱲᱠᱷᱚᱸᱰ ᱢᱩᱠᱛᱤ ᱢᱳᱨᱪᱟ ᱨᱮ, ᱡᱮ ᱫᱤᱥᱚᱢ ᱜᱩᱨᱩ ᱥᱤᱵᱩ ᱥᱚᱨᱮᱱ, ᱩᱱᱤ ᱥᱚᱸᱜᱮ ᱤᱧ ᱫᱚᱧ ᱫᱟᱬᱟᱱ ᱠᱟᱱ ᱛᱟᱦᱮᱸᱜᱼᱟ᱾ ᱟᱨ ᱩᱱᱤ ᱛᱮ ᱪᱮᱫ ᱞᱮᱠᱟ ᱢᱟᱱᱮ ᱟᱛᱳ ᱟᱛᱳᱭ ᱯᱨᱚᱪᱟᱨᱮᱫ ᱛᱟᱦᱮᱸᱜᱼᱟ ᱟᱨ ᱪᱮᱫ ᱞᱮᱠᱟ ᱦᱚᱲᱮ ᱟᱵᱚᱭᱮ ᱥᱚᱝᱜᱚᱴᱷᱚᱱ ᱠᱟᱜ ᱵᱚᱱᱟ᱾ ᱦᱮᱸ, ᱟᱵᱚ ᱫᱚ ᱥᱟᱭᱠᱮᱞ ᱛᱮᱵᱚᱱ ᱫᱟᱬᱟᱱ ᱠᱟᱱ ᱛᱟᱦᱮᱸᱜᱼᱟ, ᱛᱟᱲᱟᱢ ᱛᱮ᱾ ᱛᱚ ᱟᱵᱚ ᱫᱚ ᱰᱷᱟᱹᱨᱣᱟᱹᱜ, ᱚᱱᱟ ᱥᱚᱢᱚᱭ ᱫᱚ ᱢᱳᱵᱟᱭᱤᱞ ᱡᱟᱢᱟᱱᱟ ᱵᱟᱝ ᱛᱟᱦᱮᱸ ᱠᱟᱱᱟ, ᱰᱷᱟᱹᱨᱣᱟᱹᱜ ᱛᱮ᱾ ᱟᱨ ᱡᱟᱦᱟᱸᱢ ᱜᱚᱜ ᱠᱮᱫ ᱠᱷᱟᱡ, ᱪᱮᱫ ᱠᱟᱱᱟ ᱵᱚᱞᱮ ᱯᱷᱟᱞᱱᱟ ᱡᱟᱭᱜᱟ ᱨᱮ ᱢᱤᱴᱤᱝ ᱠᱟᱱᱟ, ᱦᱟᱹᱴᱭᱟᱹ ᱨᱮ, ᱱᱚᱣᱟ ᱜᱮ ᱟᱵᱚᱣᱟᱜ ᱫᱚ ᱯᱨᱚᱪᱟᱨ ᱛᱟᱦᱮᱸ ᱠᱟᱱᱟ, ᱯᱟᱦᱪᱟᱱ᱾ ᱟᱨ ᱡᱟᱦᱟᱸ ᱜᱮ ᱮᱠᱫᱚᱢ ᱟᱵᱚᱣᱟᱜ ᱢᱤᱴᱤᱝ ᱦᱩᱭᱩᱜ ᱠᱟᱱ ᱛᱟᱦᱮᱸᱜᱼᱟ, ᱢᱤᱫᱴᱮᱡ ᱟᱵᱚᱣᱟᱜ ᱫᱚ ᱱᱤᱛᱚᱜ ᱯᱟᱦᱪᱟᱱ ᱜᱮ ᱵᱟᱹᱱᱩᱜᱼᱟ, ᱱᱚᱡᱚᱨ ᱜᱮ ᱵᱟᱹᱧ ᱧᱮᱞ ᱮᱫᱟ᱾ ᱚᱠᱚᱭ ᱠᱟᱱᱟ ᱦᱚᱲ, ᱚᱠᱚᱭ ᱠᱟᱱᱟ ᱫᱤᱠᱩ, ᱚᱠᱚᱭ ᱠᱟᱱᱟ ᱵᱩᱡᱽ ᱵᱟᱝ ᱧᱟᱢᱚᱜ ᱠᱟᱱᱟ᱾ ᱯᱟᱹᱦᱤᱞᱟᱜ ᱫᱚ ᱯᱟᱦᱪᱟᱱ ᱱᱚᱣᱟ ᱜᱮ ᱛᱟᱦᱮᱸ ᱠᱟᱱ ᱛᱟᱵᱚᱱᱟ ᱟᱵᱚᱣᱟᱜ ᱫᱚ, ᱡᱟᱦᱟᱸ ᱨᱮᱜᱮᱢ ᱪᱟᱞᱟᱜ, ᱟᱜ ᱥᱟᱨ ᱴᱮᱸᱜᱚᱡ ᱫᱚ ᱡᱟᱹᱨᱩᱲ ᱛᱟᱦᱮᱱ ᱠᱟᱱ ᱛᱟᱦᱮᱸᱫ᱾ ᱱᱚᱣᱟ ᱜᱮ ᱦᱚᱲᱟᱜ ᱫᱚ ᱯᱟᱦᱪᱟᱱ ᱛᱟᱦᱮᱸ ᱠᱟᱱᱟ᱾ ᱟᱨ ᱱᱤᱛᱚᱜ ᱫᱚ ᱚᱱᱟ ᱠᱚᱫᱚ ᱵᱟᱹᱱᱩᱜᱼᱟ᱾ ᱵᱟᱡᱟᱨ ᱥᱟᱦᱟᱨ ᱨᱮ ᱪᱟᱞᱟᱜ ᱢᱮ, ᱠᱤ ᱵᱟᱝ ᱫᱚ ᱚᱠᱚᱭ ᱦᱚᱲ ᱠᱟᱱᱟᱭ ᱥᱮ ᱫᱤᱠᱩ ᱠᱟᱱᱟᱭ, ᱵᱟᱢ ᱵᱩᱡᱷᱟᱹᱣᱮᱭᱟ᱾ ᱦᱮᱸ, ᱦᱚᱨᱚᱜ ᱵᱟᱸᱫᱮ ᱫᱤᱠᱩ ᱞᱮᱠᱟ ᱟᱨ ᱥᱟᱱᱟᱢ ᱞᱮᱠᱟ᱾ ᱢᱤᱫᱴᱮᱡ ᱟᱨᱚ ᱠᱟᱛᱷᱟᱧ ᱞᱟᱹᱭ ᱟᱯᱮ ᱠᱟᱱᱟ᱾ ᱟᱞᱮ ᱫᱚ ᱚᱱᱟ, ᱟᱞᱮ ᱜᱟᱸᱰᱮ ᱯᱨᱚᱠᱷᱚᱸᱰ, ᱚᱱᱟ ᱤᱭᱟᱹ ᱨᱮᱫᱚ ᱜᱩᱨᱩᱡᱤ, ᱫᱤᱥᱚᱢ ᱜᱩᱨᱩ ᱢᱮᱱ ᱠᱮᱫᱟ ᱵᱚᱞᱮ ᱢᱮᱞᱟ ᱥᱟᱱᱟᱢ ᱟᱵᱚᱣᱟᱜ ᱤᱭᱟᱹ ᱪᱚᱞᱛᱤ ᱛᱮᱜᱮ ᱵᱷᱤᱲ ᱵᱷᱟᱲᱟᱠᱟ᱾ ᱟᱵᱚ ᱫᱚ ᱵᱚᱦᱩᱛ ᱢᱮᱞᱟ ᱟᱨ ᱮᱱᱮᱡ ᱟᱨ ᱥᱮᱨᱮᱧ ᱫᱚ ᱟᱹᱰᱤ ᱢᱟᱱᱮ ᱞᱟᱦᱟᱜ ᱠᱟᱱ ᱛᱟᱦᱮᱸᱫ ᱵᱚᱱ, ᱟᱵᱚᱣᱟᱜ ᱛᱮᱜᱮ ᱵᱚᱱ ᱤᱭᱟᱹᱭᱮᱫ ᱛᱟᱦᱮᱸᱫ᱾ ᱛᱚ ᱚᱱᱟ ᱞᱮᱠᱟᱛᱮ ᱫᱩᱨᱜᱟᱹ ᱯᱩᱡᱟᱹ ᱫᱚ ᱟᱵᱚᱣᱟᱜ ᱯᱟᱱᱫᱽᱱᱟ ᱨᱮᱠᱚ ᱫᱚᱦᱚ ᱠᱮᱫᱟ, ᱛᱤᱞ ᱥᱟᱠᱨᱟᱛ ᱫᱚᱠᱚ ᱫᱚᱦᱚ ᱠᱮᱫᱟ ᱠᱚ ᱟᱢ ᱫᱚ ᱤᱭᱟᱹ ᱨᱮ, ᱛᱤᱱ ᱯᱟᱛᱞᱤ ᱨᱮ, ᱟᱨ ᱠᱟᱞᱤ ᱯᱩᱡᱟᱹ ᱫᱚ ᱚᱱᱟ ᱠᱚ ᱫᱚᱦᱚ ᱠᱮᱫᱟ ᱠᱚ ᱡᱟᱱᱛᱤ ᱨᱮ, ᱤᱭᱟᱹ ᱵᱟᱜᱟᱱ ᱨᱮ ᱦᱮᱱᱟᱜᱼᱟ᱾ ᱦᱮᱸ, ᱛᱚ ᱢᱟᱹᱱᱤᱭᱟᱹᱰᱤ ᱵᱟᱜᱟᱱ ᱨᱮ᱾ ᱛᱚ ᱫᱤᱥᱚᱢ ᱜᱩᱨᱩᱭ ᱢᱮᱱ ᱠᱮᱫᱟ ᱵᱚᱞᱮ ᱠᱤ ᱟᱵᱚ ᱫᱚ ᱫᱤᱠᱩᱣᱟᱜ ᱫᱚᱵᱚᱱ ᱪᱟᱞᱟᱜᱼᱟ, ᱟᱵᱚᱣᱟᱜ ᱦᱚᱲᱟᱜ ᱥᱚᱢᱟᱡᱽ ᱫᱚᱵᱚᱱ ᱞᱟᱦᱟᱭᱟ᱾ ᱛᱚ ᱱᱚᱝᱠᱟ ᱜᱮ, ᱛᱚ ᱦᱟᱨ ᱪᱤᱡᱽ ᱟᱵᱚ ᱫᱚ ᱩᱱᱠᱩ ᱛᱟᱭᱱᱚᱢ ᱵᱚᱱ ᱛᱟᱦᱮᱸ ᱠᱟᱱᱟ, ᱛᱚᱠᱚ ᱮᱲᱮᱭᱮᱫ ᱵᱚᱱᱟ᱾ ᱟᱵᱚᱣᱟᱜ ᱠᱟᱹᱢᱤ ᱫᱚ ᱪᱮᱫ ᱠᱟᱱᱟ? ᱥᱤᱪᱪᱷᱤᱛ ᱵᱟᱹᱱᱩᱜ ᱵᱚᱱᱟ, ᱮᱠᱛᱟ ᱵᱟᱹᱱᱩᱜ ᱛᱟᱵᱚᱱᱟ᱾ ᱱᱤᱛᱚᱜ ᱫᱚ ᱟᱯᱱᱟ ᱟᱯᱱᱟ ᱡᱟᱦᱟᱸ ᱥᱮᱫ ᱜᱮ ᱟᱢ ᱫᱚ ᱵᱟᱲᱟᱭ ᱢᱮ, ᱢᱤᱫ ᱵᱚᱛᱚᱞ ᱮᱢᱟᱜ ᱢᱮᱭᱟ, ᱚᱱᱛᱮ ᱜᱮ ᱵᱚᱛᱚᱞ ᱞᱮᱠᱟᱢ ᱜᱩᱲᱫᱟᱹᱝ ᱮᱱᱟ᱾ ᱵᱟᱥ, ᱡᱷᱟᱲᱠᱷᱚᱸᱰ ᱡᱟᱦᱟᱸ ᱨᱮᱜᱮ ᱪᱟᱞᱟᱜ, ᱠᱳᱭ ᱢᱚᱛᱞᱚᱵ ᱜᱮ ᱵᱟᱹᱱᱩᱜᱼᱟ᱾ ᱟᱨ ᱱᱤᱛᱚᱜ ᱚᱱᱟ ᱤᱭᱟᱹᱛᱮ ᱱᱩᱠᱩ ᱢᱚᱠᱟ ᱠᱚ ᱧᱟᱢ ᱠᱮᱫᱟ, ᱟᱵᱚ ᱵᱤᱪ ᱨᱮ ᱥᱚᱝᱜᱚᱴᱷᱚᱱ ᱟᱵᱚᱣᱟᱜ ᱨᱟᱹᱯᱩᱫ ᱮᱱᱟ᱾ ᱚᱱᱟ ᱥᱚᱝᱜᱚᱴᱷᱚᱱ, ᱚᱱᱟ ᱢᱚᱡᱽᱵᱩᱛ ᱞᱟᱹᱜᱤᱫ ᱟᱵᱚ ᱵᱚᱱ ᱛᱮᱭᱟᱨᱚᱜᱼᱟ, ᱡᱤᱞᱟ ᱥᱛᱚᱨ ᱠᱷᱚᱱ ᱵᱚᱱ ᱵᱮᱱᱟᱣ ᱠᱚᱣᱟ, ᱯᱨᱚᱠᱷᱚᱸᱰ ᱥᱛᱚᱨ ᱠᱷᱚᱱ ᱵᱚᱱ ᱵᱮᱱᱟᱣ ᱠᱚᱣᱟ, ᱤᱥᱠᱮ ᱵᱟᱫ ᱯᱚᱧᱪᱟᱭᱮᱛ ᱥᱛᱚᱨ ᱵᱚᱱ ᱵᱮᱱᱟᱣ ᱠᱚᱣᱟ, ᱤᱥᱠᱮ ᱵᱟᱫ ᱢᱟᱹᱡᱷᱤ ᱦᱟᱲᱟᱢ ᱡᱮᱭᱥᱮ ᱠᱚ ᱵᱮᱱᱟᱣ ᱠᱚᱣᱟ, ᱚᱱᱠᱟ ᱜᱮ ᱚᱱᱟ ᱥᱛᱚᱨ ᱛᱮᱵᱚᱱ ᱵᱮᱱᱟᱣ ᱠᱚᱣᱟ᱾ ᱛᱚᱵᱮ ᱜᱮ ᱱᱚᱣᱟ ᱢᱟᱦᱟ ᱨᱮᱞᱤ ᱟᱨ ᱱᱚᱣᱟ ᱟᱵᱚ ᱵᱚᱱ ᱵᱟᱪᱞᱟᱣ ᱫᱟᱲᱮᱭᱟᱜᱼᱟ᱾ ᱟᱹᱫᱤᱵᱟᱹᱥᱤ ᱵᱚᱱ ᱵᱟᱪᱞᱟᱣ ᱠᱚᱣᱟ, ᱵᱟᱝᱠᱷᱟᱱ ᱵᱟᱵᱚᱱ ᱵᱟᱪᱞᱟᱣ ᱫᱟᱲᱮ ᱠᱚᱣᱟ᱾ ᱦᱮᱸ, ᱟᱵᱚᱣᱟᱜ ᱦᱚᱸ ᱠᱟᱹᱢᱤ ᱦᱮᱱᱟᱜᱼᱟ᱾ ᱡᱮᱭᱥᱮ ᱠᱤ ᱯᱮᱦᱞᱮ 4 ᱯᱷᱮᱵᱽᱨᱩᱣᱟᱨᱤ ᱨᱮ ᱤᱧ ᱫᱤᱥᱟᱹᱭᱟ, ᱦᱚᱲ ᱜᱟᱫᱮᱞ ᱠᱮ ᱜᱟᱫᱮᱞ ᱞᱮ ᱪᱟᱞᱟᱜ ᱠᱟᱱ ᱛᱟᱦᱮᱸᱜᱼᱟ, ᱨᱳᱰ ᱡᱟᱢ ᱛᱟᱦᱮᱱ ᱠᱟᱱ ᱛᱟᱦᱮᱸᱜᱼᱟ, ᱛᱤᱨ ᱫᱷᱚᱱᱩᱠ ᱧᱮᱞ ᱠᱟᱛᱮ ᱟᱨ ᱵᱟᱠᱟᱜᱼᱟ, ᱴᱮᱸᱜᱚᱡ, ᱴᱟᱢᱟᱠ, ᱟᱞᱮ ᱫᱚ ᱵᱟᱥ ᱡᱟᱦᱟᱸ ᱰᱩᱜᱰᱩᱜᱤ ᱮᱢ ᱵᱟᱡᱟᱣ ᱠᱮᱫᱟ, ᱚᱠᱟᱨᱮ ᱛᱮᱦᱮᱧ ᱪᱮᱫ ᱦᱩᱭ ᱪᱤᱠᱟᱭᱮᱱᱟ? ᱚᱱᱟ ᱠᱚᱫᱚ ᱛᱚ ᱪᱟᱵᱟᱭᱮᱱᱟ᱾ ᱛᱚ ᱯᱷᱤᱨ ᱥᱮ ᱚᱱᱟ ᱞᱮᱠᱟ ᱵᱚᱱ ᱥᱩᱨᱩᱭᱟ, ᱛᱚᱵᱮ ᱜᱮ ᱟᱵᱚ ᱫᱚ ᱱᱚᱣᱟ ᱵᱚᱱ ᱵᱟᱪᱞᱟᱣ ᱫᱟᱲᱮᱭᱟᱜᱼᱟ, ᱵᱟᱝᱠᱷᱟᱱ ᱵᱟᱵᱚᱱ ᱵᱟᱪᱞᱟᱣ ᱫᱟᱲᱮᱭᱟᱜᱼᱟ᱾ ᱱᱤᱛᱚᱜ ᱟᱵᱚ ᱱᱚᱡᱩᱣᱟᱱ ᱛᱤᱱᱟᱹᱜ ᱦᱮᱱᱟᱜ ᱠᱚᱣᱟ, ᱟᱞᱮ ᱢᱟᱞᱮ ᱡᱮᱭᱥᱮ ᱠᱤ ᱡᱟᱦᱟᱸᱭ ᱢᱮᱱ ᱠᱮ, ᱟᱞᱮ ᱞᱮ ᱯᱟᱹᱰᱩ ᱪᱟᱵᱟᱭᱮᱱᱟᱞᱮ ᱥᱟᱱᱟᱢ, ᱟᱯᱮᱭᱟᱜ ᱱᱚᱡᱩᱣᱟᱱ ᱠᱚᱲᱟ ᱠᱚ ᱱᱚᱝᱠᱟ ᱞᱟᱦᱟᱜ ᱯᱮ, ᱛᱚᱵᱮ ᱵᱚᱱ ᱵᱟᱪᱞᱟᱣ ᱫᱟᱲᱮᱭᱟᱜᱼᱟ᱾ ᱱᱩᱠᱩ ᱫᱚ ᱢᱤᱫᱴᱮᱡ ᱠᱟᱱᱟ, ᱴᱷᱤᱠ ᱠᱟᱱᱟ, ᱱᱩᱠᱩᱣᱟᱜ ᱫᱚ ᱱᱚᱡᱚᱨ ᱫᱚ ᱦᱮᱱᱟᱜᱼᱟ ᱟᱨᱟᱪᱷᱚᱱ, ᱟᱨ ᱮᱴᱟᱜ ᱫᱚ ᱵᱟᱹᱱᱩᱜᱼᱟ᱾ ᱟᱨᱟᱪᱷᱚᱱ ᱥᱟᱱᱟᱢ ᱫᱚᱠᱚ ᱮᱲᱮᱭᱮᱫ ᱵᱚᱱᱟ, ᱟᱵᱚ ᱫᱚ ᱦᱚᱯᱚᱱ ᱮᱨᱟ ᱠᱚ ᱮᱲᱮᱭᱮᱫ ᱵᱚᱱᱟ ᱱᱩᱠᱩ᱾ ᱟᱜᱟᱨ ᱟᱵᱚ ᱵᱚᱱ ᱥᱟᱸᱜᱟᱛ ᱞᱮᱱᱠᱷᱟᱱ, ᱱᱤᱛᱚᱜ ᱚᱱᱟ ᱟᱨᱟᱪᱷᱚᱱ ᱞᱟᱹᱜᱤᱫ ᱟᱵᱚ ᱨᱮᱱ ᱵᱟᱵᱟ ᱠᱚ ᱵᱟᱯᱞᱟᱭᱮᱫ ᱠᱚᱣᱟ ᱠᱚ, ᱟᱨ ᱵᱟᱯᱞᱟ ᱠᱟᱛᱮ ᱠᱚ ᱟᱠᱚ ᱟᱨᱟᱪᱷᱚᱱ ᱠᱚ ᱚᱱᱟ ᱠᱚ ᱛᱤᱸᱜᱩᱭᱮᱫ ᱠᱚᱣᱟ, ᱢᱩᱠᱷᱤᱭᱟᱹ ᱠᱚ ᱵᱮᱱᱟᱣᱮᱫ ᱠᱚᱣᱟ᱾ ᱯᱨᱚᱛᱤᱱᱤᱫᱷᱤ ᱱᱤᱛᱚᱜ ᱵᱚᱱ ᱵᱮᱱᱟᱣ ᱠᱟᱱᱟ, ᱟᱵᱚ ᱡᱮ ᱵᱚᱱ ᱧᱟᱢ ᱟᱠᱟᱫ, ᱱᱤᱛᱚᱜ ᱢᱩᱠᱷᱤᱭᱟᱹ ᱵᱚᱱ ᱵᱮᱱᱟᱣ ᱠᱟᱱ, ᱯᱨᱚᱢᱩᱠᱷ ᱵᱚᱱ ᱵᱮᱱᱟᱣ ᱠᱟᱱ, ᱡᱮ ᱨᱤᱡᱟᱨᱵᱷ ᱠᱳᱴᱟ ᱨᱮ ᱡᱮ ᱵᱚᱱ ᱧᱟᱢᱮᱫ ᱠᱟᱱ, ᱚᱱᱟ ᱦᱚᱸᱵᱚᱱ ᱪᱟᱵᱟᱜ ᱛᱟᱵᱚᱱᱟ᱾ ᱟᱵᱚᱣᱟᱜ ᱦᱚᱲᱟᱜ ᱱᱤᱥᱪᱤᱛ ᱠᱚ ᱪᱟᱵᱟᱭ ᱛᱟᱵᱚᱱᱟ ᱠᱚ, ᱟᱜᱟᱨ ᱱᱚᱣᱟ ᱯᱮ ᱛᱮᱭᱟᱨ ᱛᱟᱦᱮᱱ ᱠᱷᱟᱡ, ᱟᱨ ᱵᱟᱝᱠᱷᱟᱡ ᱫᱚ ᱥᱟᱱᱟᱢ ᱪᱟᱵᱟᱜ ᱛᱟᱵᱚᱱᱟ᱾ ᱚᱱᱟ ᱞᱮᱠᱟᱛᱮ ᱮᱠᱫᱚᱢ ᱛᱮᱦᱮᱧ ᱫᱚ ᱥᱚᱝᱠᱚᱞᱯ ᱦᱟᱛᱟᱣ ᱯᱮ, ᱚᱲᱟᱜ ᱨᱮ ᱥᱟᱱᱟᱢ ᱜᱤᱫᱽᱨᱟᱹ ᱯᱩᱛᱩᱨ ᱥᱟᱱᱟᱢ ᱞᱮᱠᱟᱛᱮ ᱮᱠᱫᱚᱢ ᱨᱟᱸᱪᱤ ᱢᱟᱞᱣᱟᱱᱤ ᱢᱚᱭᱫᱟᱱ ᱨᱮ ᱚᱸᱰᱮ ᱵᱚ ᱮᱠᱫᱚᱢ ᱯᱩᱨᱟᱹ ᱵᱚ ᱵᱷᱤᱲ ᱵᱚ ᱞᱟᱜᱟᱣᱟ ᱜᱟᱫᱮᱞ ᱠᱮ ᱜᱟᱫᱮᱞ᱾ ᱟᱨ ᱚᱱᱟ ᱟᱵᱚ ᱩᱫᱩᱜ ᱟᱠᱚᱣᱟ ᱪᱮᱫ ᱞᱮᱠᱟ ᱯᱮᱦᱞᱮ ᱟᱞᱮ ᱡᱷᱟᱲᱠᱷᱚᱸᱰ ᱞᱮ ᱟᱞᱟᱜᱽ ᱞᱮᱫᱟ, ᱪᱮᱫ ᱞᱮᱠᱟ ᱚᱱᱟ ᱞᱮᱠᱟ ᱱᱚᱣᱟ ᱦᱚᱸ ᱵᱚᱱᱫᱚ ᱦᱳᱱᱟ ᱪᱟᱦᱤᱭᱮ᱾ ᱟᱨ ᱵᱟᱝᱠᱷᱟᱱ ᱟᱜᱟᱨ ᱩᱱᱠᱩ ᱱᱤᱛᱚᱜ ᱟᱢ ᱵᱟᱲᱟᱭ ᱟᱯᱮ ᱵᱟᱯᱮ ᱦᱩᱫᱤᱥ ᱠᱟᱫᱟ, ᱠᱩᱲᱢᱤ ᱫᱚ ᱵᱟᱝ, ᱱᱚᱣᱟ ᱨᱮ 118 ᱦᱚᱲ ᱠᱚ ᱥᱟᱹᱢᱤᱞᱚᱜ ᱠᱟᱱᱟ, ᱱᱚᱰᱮ ᱡᱟᱹᱛ ᱠᱚ ᱥᱟᱹᱢᱤᱞᱚᱜᱼᱟ᱾ ᱟᱜᱟᱨ ᱠᱚ ᱱᱩᱠᱩ ᱦᱟᱛᱟᱣ ᱠᱮᱫᱟ ᱠᱚ ᱢᱮᱱᱠᱷᱟᱱ 118 ᱚᱞ ᱯᱮ᱾ ᱤᱱᱟᱹᱜ ᱡᱟᱹᱛ ᱠᱚ ᱥᱟᱹᱢᱤᱞᱚᱜᱼᱟ᱾ ᱛᱚ ᱟᱵᱚ ᱫᱚ ᱚᱠᱟ ᱨᱮᱵᱚᱱ ᱛᱟᱦᱮᱱᱟ? ᱦᱮᱸ, ᱟᱵᱚ ᱜᱟᱰᱟ ᱢᱩᱸᱰᱩ᱾ ᱱᱤᱛᱚᱜ ᱧᱮᱞ ᱯᱮ, ᱡᱟᱦᱟᱸ ᱨᱮᱜᱮ ᱩᱱᱠᱩᱣᱟᱜ ᱜᱮ ᱥᱟᱦᱟᱨ, ᱩᱱᱠᱩᱣᱟᱜ ᱜᱮ ᱫᱚᱠᱟᱱ, ᱩᱱᱠᱩᱣᱟᱜ ᱜᱮ ᱤᱭᱟᱹ᱾ ᱦᱮᱸ, ᱟᱯᱮ ᱪᱷᱳᱴᱟ ᱥᱮᱫ ᱞᱟᱹᱭ ᱟᱯᱮ ᱠᱟᱱᱟ, ᱛᱮᱞᱤᱯᱟᱲᱟ, ᱦᱮᱸ, ᱫᱟᱢᱳᱫᱚᱨᱯᱩᱨ᱾ ᱦᱚᱲ ᱫᱚ ᱚᱠᱟ ᱪᱮᱫ ᱯᱟᱛᱟ ᱵᱟᱢ ᱧᱮᱞᱟ, ᱠᱷᱟᱹᱞᱤ ᱫᱤᱠᱩᱣᱟᱜ ᱚᱲᱟᱜ ᱜᱮ᱾ ᱪᱤᱠᱟᱛᱮ? ᱦᱮᱸ, ᱢᱤᱫᱴᱮᱡ ᱧᱩᱛᱩᱢ ᱨᱮ CNT ᱟᱨ ᱡᱚᱢᱤᱱ ᱯᱮ ᱟᱹᱠᱷᱨᱤᱧᱟ᱾ ᱦᱮᱸ, ᱪᱤᱠᱟᱛᱮ ᱠᱚ ᱩᱱᱠᱩ ᱯᱟᱥᱟᱭᱮᱱᱟ, ᱵᱷᱟᱭ CNT ᱠᱟᱱᱟ? ᱤᱧ ᱵᱩᱡᱽ ᱛᱷᱟᱠᱟᱣ ᱠᱟᱹᱱᱟᱹᱧ᱾ ᱦᱮᱸ, ᱛᱮᱞᱤᱯᱟᱲᱟ ᱨᱮ ᱤᱱᱟᱹᱜ ᱡᱚᱢᱤᱱ ᱦᱮᱱᱟᱜᱼᱟ, ᱟᱨ ᱚᱱᱟᱨᱮ CNT ᱞᱟᱜᱟᱣ ᱠᱟᱱᱟ, ᱪᱤᱠᱟ ᱛᱮᱠᱚ ᱢᱮᱱ ᱫᱟᱠᱚ ᱫᱤᱠᱩ ᱠᱚ ᱚᱲᱟᱜ ᱠᱚ ᱵᱮᱱᱟᱣ ᱠᱮᱫᱟ, ᱵᱤᱞᱰᱤᱝ, ᱵᱷᱟᱭ, ᱵᱟᱲᱟ ᱢᱩᱥᱠᱤᱞ᱾ ᱛᱚ ᱪᱮᱫ ᱞᱮᱠᱟᱭᱮᱱᱟ? ᱫᱤᱠᱩᱣᱟᱜ ᱡᱚᱢᱤᱱ ᱫᱟᱢ ᱞᱟᱜᱟ 10 ᱞᱟᱠᱷ, ᱦᱮᱸ, ᱟᱵᱚ 2 ᱞᱟᱠᱷ 2.5 ᱞᱟᱠᱷ ᱴᱟᱠᱟ ᱮᱢ ᱠᱟᱛᱮ ᱢᱤᱫ ᱵᱳᱛᱚᱞ ᱮᱢ ᱠᱟᱛᱮ ᱜᱷᱟᱥᱠᱟᱣ ᱠᱮᱫ ᱢᱮᱭᱟ᱾ ᱦᱮᱸ, ᱟᱢ ᱫᱚ ᱫᱷᱤᱨᱮ ᱫᱷᱤᱨᱮ ᱤᱭᱟᱹ ᱞᱮᱱᱠᱷᱟᱱ ᱫᱚ ᱚᱠᱟᱨᱮ ᱞᱟᱜᱟᱣ ᱩᱰᱩᱠ ᱢᱮᱭᱟ? ᱟᱢ ᱪᱟᱥᱮᱫ ᱱᱟᱢ ᱵᱟᱲᱟ ᱢᱩᱥᱠᱤᱞ᱾ ᱦᱮᱸ, ᱟᱵᱚᱨᱮᱱ ᱜᱤᱫᱽᱨᱟᱹ ᱫᱚ ᱟᱫᱚ ᱪᱮᱫ ᱪᱮᱠᱟᱭᱟ? ᱟᱢ ᱫᱚ ᱮᱜᱮᱨ ᱢᱮᱭᱟ, ᱜᱚᱡ ᱠᱟᱛᱮ ᱦᱚᱸ ᱮᱜᱮᱨ ᱢᱮᱭᱟ᱾ ᱟᱢᱟᱜ ᱫᱚ ᱢᱮᱱᱟᱜᱼᱟ, ᱤᱧ ᱵᱟᱵᱟ ᱫᱚ ᱞᱩᱲᱩ ᱜᱮ ᱛᱟᱦᱮᱸ ᱠᱟᱱᱟ, ᱯᱟᱲᱦᱟᱣ ᱞᱤᱠᱷᱟᱹ ᱠᱟᱛᱮ ᱦᱟᱺᱰᱤ ᱧᱩ ᱠᱟᱛᱮ ᱥᱟᱱᱟᱢ ᱡᱟᱭᱜᱟ ᱡᱚᱢᱤᱱ ᱯᱚᱭᱥᱟ ᱞᱟᱞᱚᱪ ᱠᱮᱫᱟ᱾ ᱦᱮᱸ, ᱟᱵᱚᱣᱟᱜ ᱟᱜᱟᱨ ᱟᱢᱟᱜ ᱥᱚᱢᱯᱚᱛᱤ ᱜᱮᱢ ᱟᱹᱠᱷᱨᱤᱧᱟ, ᱛᱚᱵᱮ ᱟᱥᱛᱮ ᱜᱮ ᱪᱟᱵᱟᱭᱮᱱ ᱛᱟᱢ᱾ ᱛᱚ ᱱᱚᱣᱟ ᱟᱥᱛᱟᱨ ᱫᱚ ᱫᱚᱦᱚ ᱞᱟᱹᱜᱤᱫ ᱮᱠᱛᱟ ᱡᱟᱹᱨᱩᱲᱟ, ᱥᱤᱪᱪᱷᱤᱛ ᱡᱟᱹᱨᱩᱲ ᱦᱮᱱᱟᱜᱼᱟ᱾ ᱟᱨ ᱟᱵᱚ ᱵᱟᱪᱟᱣ, ᱛᱚᱵᱮ ᱜᱮ ᱟᱵᱚᱣᱟᱜ ᱡᱮᱭᱥᱮ ᱡᱷᱟᱲᱠᱷᱚᱸᱰ ᱵᱚᱱ ᱟᱞᱟᱜᱽ ᱠᱮᱫᱟ, ᱚᱱᱟ ᱞᱮᱠᱟ ᱱᱚᱣᱟ ᱡᱟᱵ ᱟᱞᱟᱜᱽ ᱠᱟᱱ ᱠᱷᱟᱡ ᱫᱚ, ᱛᱚ ᱟᱵᱚᱣᱟᱜ ᱢᱟᱱᱮ ᱫᱤᱥᱚᱢ ᱜᱩᱨᱩ ᱟᱞᱟᱜᱽ ᱠᱮᱫᱟ, ᱛᱚ ᱩᱱᱤ ᱫᱚ ᱱᱤᱛᱚᱜ ᱫᱚ ᱵᱟᱭ ᱵᱟᱪᱞᱟᱣᱟ᱾ ᱚᱱᱟ ᱵᱟᱪᱞᱟᱣ ᱞᱟᱹᱜᱤᱫ ᱫᱚ ᱟᱵᱚ ᱚᱱᱟᱨᱮ ᱱᱮᱡᱟᱱ ᱥᱮᱱᱟ ᱢᱮᱱᱟᱜ ᱠᱚᱣᱟ᱾ ᱛᱚ ᱱᱚᱣᱟ ᱵᱟᱪᱞᱟᱣ ᱞᱟᱹᱜᱤᱫ ᱛᱤᱸᱜᱩ ᱛᱟᱦᱮᱱ ᱦᱩᱭᱩᱜᱼᱟ, ᱠᱮᱴᱮᱡ ᱦᱩᱭᱩᱜᱼᱟ, ᱟᱨ ᱥᱚᱝᱠᱚᱞᱯ ᱦᱩᱭᱩᱜᱼᱟ᱾ ᱟᱨ ᱱᱚᱣᱟ ᱨᱮᱞᱤ ᱠᱟᱛᱮ, ᱟᱨ ᱨᱮᱞᱤ ᱠᱟᱛᱮ ᱵᱟᱫ ᱱᱚᱣᱟ ᱥᱚᱝᱜᱚᱴᱷᱚᱱ ᱫᱚ ᱮᱠᱫᱚᱢ ᱢᱚᱡᱽᱵᱩᱛ ᱛᱟᱦᱮᱱ ᱡᱟᱹᱨᱩᱲ, ᱵᱟᱝᱠᱷᱟᱱ ᱮᱠᱫᱚᱢ ᱮᱲᱮ ᱪᱟᱵᱟ ᱵᱚᱱᱟ ᱠᱚ ᱟᱵᱚ ᱫᱚ᱾ ᱱᱩᱠᱩ ᱱᱤᱛᱚᱜ ᱢᱟᱠᱚ ᱞᱟᱜᱟᱣ ᱟᱠᱟᱱ, ᱱᱩᱠᱩ ᱡᱟᱦᱟᱸ ᱢᱤᱫᱴᱮᱡ ᱫᱟᱨᱡᱽ ᱠᱮᱫᱟ, ᱚᱱᱟᱜᱮ ᱨᱟᱥᱛᱟ ᱵᱮᱱᱟᱣ ᱠᱟᱱᱟ᱾ ᱦᱮᱸ, ᱱᱩᱠᱩᱣᱟᱜ ᱠᱩᱞᱦᱤ ᱫᱚ ᱱᱚᱣᱟ ᱥᱤᱥᱴᱮᱢ ᱠᱟᱱ ᱛᱟᱠᱚᱣᱟ᱾ ᱱᱚᱣᱟ ᱛᱚ ᱟᱵᱚᱨᱮᱱ ᱵᱤᱨᱳᱫᱷᱤ ᱠᱟᱱᱟ ᱠᱚ, ᱥᱩᱨᱩ ᱠᱷᱚᱱ ᱱᱤᱛ ᱠᱷᱚᱱ ᱫᱚ ᱵᱟᱝ᱾ ᱚᱱᱟ ᱤᱭᱟᱹ ᱛᱮᱠᱚ ᱱᱩᱠᱩ ᱫᱚ ᱟᱵᱚᱨᱮᱱ ᱫᱚ ᱢᱤᱫᱴᱮᱡ 36 ᱠᱟ ᱟᱠᱷᱲᱟ ᱠᱟᱱᱟ ᱠᱚ ᱱᱩᱠᱩ ᱫᱚ᱾ ᱱᱩᱠᱩ ᱫᱚ ᱢᱟᱦᱛᱚ ᱫᱚ᱾ ᱟᱨ ᱚᱱᱟ ᱤᱭᱟᱹᱛᱮ ᱱᱚᱛᱮ ᱢᱟᱦᱛᱚ ᱠᱚ ᱚᱞᱚᱜ ᱟᱠᱚ, ᱠᱟᱹᱵᱷᱤ ᱠᱩᱲᱢᱤ ᱠᱚ ᱚᱞᱚᱜᱼᱟ, ᱦᱮᱸ᱾ ᱟᱢ ᱫᱚ ᱟᱜᱟᱨ ᱟᱢᱟᱜ ᱚᱱᱟ ᱢᱮᱱᱛᱮᱧ ᱢᱮᱛᱟᱣ ᱠᱚᱣᱟ ᱠᱤ ᱟᱯᱮ ᱫᱚ ᱟᱜᱟᱨ ᱥᱩᱨᱩ ᱠᱷᱚᱡ ᱯᱮ ᱛᱟᱦᱮᱱ ᱠᱷᱟᱡ ᱯᱮ ᱪᱤᱠᱟ ᱛᱮᱯᱮ ᱦᱚᱪᱚᱜᱼᱟ? ᱦᱮᱸ? ᱟᱜᱟᱨ ᱟᱯᱮ ᱥᱩᱨᱩ ᱠᱷᱚᱡ ᱦᱮᱱᱟᱜ ᱯᱮᱭᱟ, मान लिया कि कैसे टुल्लू हट गया? हैं? आज क्यों आंदोलन कर रहा है? ᱟᱱᱫᱳᱞᱚᱱ ᱫᱟᱠᱚ ᱢᱮᱱ ᱪᱮᱫ? ᱟᱨᱟᱪᱷᱚᱱ᱾ ᱟᱨ ᱪᱮᱫ ᱦᱚᱸ ᱵᱟᱹᱱᱩᱜᱼᱟ, ᱟᱨᱟᱪᱷᱚᱱ᱾ ᱦᱮᱸ, ᱱᱤᱛᱚᱜ ᱧᱮᱞ ᱢᱮ ᱥᱟᱱᱟᱢᱟᱜ ᱨᱮ᱾ ᱫᱷᱟᱱᱵᱟᱫᱽ ᱰᱤᱥᱴᱨᱤᱠᱴ ᱨᱮ ᱧᱮᱞ ᱠᱮᱫ ᱠᱚᱣᱟ ᱵᱚᱦᱩᱛ ᱦᱚᱲ᱾ ᱫᱤᱠᱩ ᱨᱮ ᱟᱵᱚᱨᱮᱱ ᱢᱤᱥᱨᱟ ᱠᱚ ᱡᱟᱶᱟᱭᱮᱱᱟ᱾ ᱟᱨ ᱩᱱᱠᱩ ᱧᱩᱛᱩᱢ ᱛᱮ ᱡᱚᱢᱤᱱ ᱠᱚ ᱦᱟᱛᱟᱣ ᱫᱟᱠᱚ ᱥᱟᱱᱟᱢ᱾ ᱚᱱᱠᱟ ᱵᱟᱠᱚ ᱦᱟᱛᱟᱣ, ᱨᱟᱸᱪᱤ ᱨᱮ ᱯᱩᱨᱟᱹ ᱠᱚ ᱟᱯᱚ ᱚᱱᱠᱟ ᱠᱚ ᱥᱤᱥᱴᱮᱢ ᱠᱟᱫᱟ ᱠᱚ ᱱᱩᱠᱩ᱾ ᱦᱮᱸ, ᱟᱜᱟᱨ ᱱᱚᱣᱟ ᱨᱳᱰ ᱢᱚᱡᱵᱩᱛ ᱞᱮᱠᱷᱟᱡ, ᱵᱟᱝᱠᱷᱟᱱ ᱢᱤᱫ ᱫᱤᱱ ᱯᱩᱨᱟᱹ ᱡᱷᱟᱲᱠᱷᱚᱸᱰ ᱡᱟᱢᱤᱱ ᱵᱟᱯᱮ ᱧᱟᱢ ᱫᱟᱲᱮᱭᱟᱜᱼᱟ᱾ ᱛᱚ ᱚᱠᱟ ᱨᱮᱵᱚᱱ ᱪᱟᱞᱟᱜᱼᱟ ᱟᱵᱚ ᱫᱚ? ᱦᱮᱸ, ᱟᱨ ᱚᱱᱟ ᱯᱮ ᱵᱟᱲᱟᱭ ᱜᱮ, ᱡᱟᱦᱟᱸ ᱢᱤᱥᱨᱟ ᱫᱤᱠᱩ ᱨᱮ ᱡᱟᱶᱟᱭᱮᱱᱟ ᱢᱮᱱᱠᱷᱟᱡ ᱫᱚ, ᱩᱱᱤ ᱫᱚ ᱟᱢ ᱫᱚ ᱩᱱᱤ ᱨᱮᱱ ᱜᱤᱫᱽᱨᱟᱹ ᱫᱚ ᱟᱢ ᱥᱮᱫ ᱫᱚ ᱦᱚᱲ ᱫᱚ ᱵᱟᱭ ᱢᱮᱛᱟᱭᱟ᱾ ᱩᱱᱤ ᱫᱚ ᱟᱭᱟᱜ ᱧᱩᱛᱩᱢ ᱚᱱᱛᱮ ᱨᱮ ᱪᱟᱲᱦᱟᱣ ᱠᱮᱫ ᱫᱚ, ᱩᱱᱤᱭᱟᱜ ᱦᱩᱭᱱᱟ, ᱡᱮᱱᱟᱨᱮᱞ ᱫᱚ ᱦᱩᱭᱱᱟ, ᱢᱟᱜᱟᱨ ᱟᱢᱟᱜ ᱡᱚᱢ ᱚᱛ ᱛᱮ ᱦᱟᱛᱟᱣ ᱠᱮᱫ ᱛᱟᱢᱟ᱾ ᱛᱚ ᱱᱚᱣᱟ ᱟᱵᱚᱣᱟᱜ ᱢᱟᱱᱮ ᱥᱚᱝᱜᱚᱴᱷᱚᱱ ᱠᱚᱢᱡᱳᱨᱤ ᱠᱮ ᱪᱚᱞᱛᱮ ᱠᱤ ᱟᱵᱚ ᱫᱚ ᱛᱚ ᱥᱚᱝᱠᱷᱟ ᱵᱚᱦᱩᱛ ᱛᱟᱵᱚᱱ ᱯᱩᱨᱟᱹ ᱵᱚᱱ ᱵᱟᱪᱞᱟᱣ ᱟᱵᱚᱱ, ᱟᱨ ᱵᱟᱝᱠᱷᱟᱱ ᱵᱟᱵᱚᱱ ᱵᱟᱪᱞᱟᱣ ᱫᱟᱲᱮᱭᱟᱜᱼᱟ᱾ ᱱᱤᱛᱚᱜ ᱫᱚ ᱡᱮᱭᱥᱮ ᱤᱧᱟᱹᱜ ᱜᱤᱨᱤᱰᱤ ᱯᱨᱚᱠᱷᱚᱸᱰ, ᱜᱤᱨᱤᱰᱤ ᱠᱷᱚᱡ ᱡᱮᱞᱟ ᱯᱟᱴᱣᱟᱨᱤ ᱠᱚ ᱤᱧ ᱡᱟᱵ ᱟᱜᱟᱨ ᱱᱚᱣᱟ ᱨᱮ ᱯᱟᱦᱞᱮ ᱠᱷᱚᱡ ᱟᱜᱟᱨᱤᱧ ᱵᱮᱱᱟᱣ ᱞᱮᱱᱠᱷᱟᱱ, ᱦᱮᱸ, ᱛᱚ ᱱᱤᱱᱟᱹᱜ ᱦᱚᱲ ᱠᱚ ᱪᱟᱞᱟᱣ ᱠᱚᱜᱼᱟ ᱜᱤᱨᱤᱰᱤ ᱠᱷᱚᱡ᱾ ᱱᱤᱛ ᱦᱚᱸ ᱡᱟᱵ ᱟᱞᱮ 17 ᱛᱟᱹᱨᱤᱠᱷ ᱢᱤᱴᱤᱝ ᱞᱮ ᱫᱚᱦᱚ ᱠᱮᱫᱟ, ᱟᱨ ᱢᱤᱴᱤᱝ ᱠᱟᱛᱮ ᱮᱠᱫᱚᱢ ᱯᱩᱨᱟᱹ ᱯᱨᱚᱠᱷᱚᱸᱰ ᱨᱮ ᱯᱨᱚᱫᱷᱟᱱ ᱞᱮ ᱵᱮᱱᱟᱣ ᱠᱮᱫ ᱠᱚᱣᱟᱞᱮ᱾ ᱤᱥᱠᱮ ᱵᱟᱫ ᱱᱤᱛᱚᱜ ᱤᱱᱟᱹᱜ ᱰᱤᱢᱟᱱᱰ ᱦᱮᱱᱟᱜᱼᱟ, ᱤᱧᱟᱹᱜ ᱴᱟᱭᱤᱢ ᱜᱮ ᱵᱟᱹᱱᱩᱜᱼᱟ ᱱᱤᱛᱚᱜ᱾ ᱯᱷᱤᱨ 22 ᱛᱟᱹᱨᱤᱠᱷ ᱦᱮᱱᱟᱜᱼᱟ ᱜᱟᱱᱰᱮ ᱯᱨᱚᱠᱷᱚᱸᱰ ᱚᱡᱷᱟᱰᱤ ᱨᱮ, ᱡᱟᱵ ᱵᱷᱤ ᱢᱤᱴᱤᱝ ᱛᱟᱦᱮᱱ ᱠᱟᱱᱟ, ᱢᱤᱴᱤᱝ ᱫᱚᱦᱚ ᱠᱟᱛᱮ ᱩᱱᱠᱩ ᱫᱚ ᱛᱩᱨᱟᱱᱛ ᱯᱨᱚᱵᱷᱟᱨᱤ ᱮᱢᱟᱣ ᱠᱚ, ᱛᱚᱵᱮ ᱜᱮ ᱟᱜᱮ ᱵᱟᱲᱦᱟᱜᱼᱟ᱾ ᱟᱨ ᱩᱱᱠᱩ ᱯᱨᱚᱵᱷᱟᱨᱤ ᱡᱤᱢᱟᱹ ᱦᱩᱭᱩᱜᱼᱟ ᱯᱨᱚᱠᱷᱚᱸᱰ ᱞᱮᱵᱮᱞ, ᱯᱨᱚᱠᱷᱚᱸᱰ ᱮᱢᱟᱭ ᱢᱮ, ᱯᱨᱚᱠᱷᱚᱸᱰ ᱠᱷᱚᱡ ᱯᱚᱧᱪᱟᱭᱮᱛ ᱞᱮᱵᱮᱞ, ᱯᱚᱧᱪᱟᱭᱮᱛ ᱠᱷᱚᱡ ᱟᱛᱳ ᱞᱮᱵᱮᱞ, ᱛᱚᱵᱮ ᱜᱮ ᱟᱵᱚ ᱫᱚᱵᱚᱱ ᱵᱟᱛᱞᱟᱣ ᱫᱟᱲᱮᱭᱟᱜᱼᱟ, ᱟᱨ ᱵᱟᱝᱠᱷᱟᱱ ᱵᱟᱵᱚᱱ ᱵᱟᱛᱞᱟᱣ ᱫᱟᱲᱮᱭᱟᱜᱼᱟ᱾ ᱛᱚ ᱱᱚᱝᱠᱟ ᱜᱮ ᱵᱚᱭᱦᱟ, ᱵᱚᱞᱮ ᱟᱹᱰᱤ ᱢᱚᱡᱽ ᱱᱚᱣᱟ ᱡᱩᱣᱟᱹᱱ ᱠᱚ, ᱠᱚᱲᱟ ᱠᱚ ᱮᱠᱫᱚᱢ ᱡᱳᱨ ᱥᱳᱨ ᱠᱟᱛᱮ ᱮᱠᱫᱚᱢ